और अब मैं सादर आमंत्रित करती हूँ हमारे बीच उपस्थित माननीय मंत्री महोदय श्री चंपई सोरेन जी को आपके संबोधन के लिए। जोरदार तालियों के साथ स्वागत करें माननीय मंत्री महोदय का। आज पूर्वी सिंहभूम जिला के अंतर्गत पोटका क्षेत्र में विशाल आयोजन, आपकी योजना, आपकी सरकार, आपके द्वार कार्यक्रम में इस राज्य के युवा सम्राट कर्मवीर मुख्यमंत्री हेमंत सोरेन, साथ में आया है साथी मंत्री सत्यानंद भोक्ता जी, विधायक रामदास सोरेन, मंगल कलंदी, संजीव सरदार, समीर महंती विधायक और इस कार्यक्रम में उपस्थित कोल्हान का आयुक्त, डीआईजी साहब, जिला के उपायुक्त, जिला के वरीय पुलिस अधीक्षक, विभिन्न विभाग के पदाधिकारीगण, आज जो इस कार्यक्रम में उपस्थित भाइयों, बहनों, हमारे इस पूर्वी जिला के सभी साथीगण, पत्रकार साथीगण, सबसे पहले आप सबों का हमारी ओर से जोहार। ᱛᱮᱦᱮᱧᱟᱜ ᱱᱚᱣᱟ ᱟᱢᱟᱜ ᱠᱟᱹᱢᱤ ᱦᱚᱨᱟ, ᱟᱢᱟᱜ ᱥᱚᱨᱠᱟᱨ, ᱟᱢᱟᱜ ᱫᱩᱣᱟᱹᱨ ᱨᱮ ᱠᱟᱨᱡᱚᱠᱨᱚᱢ ᱨᱮ ᱡᱟᱜᱮ ᱯᱮ ᱦᱚᱲ ᱥᱚᱦᱚᱨ ᱥᱮᱴᱮᱨ ᱟᱠᱟᱱ ᱢᱟᱹᱡᱷᱤ ᱠᱚ, ᱯᱟᱨᱟᱱᱤᱠ ᱠᱚ, ᱯᱟᱨᱜᱟᱱᱟ ᱠᱚ, ᱜᱚᱰᱮᱛ ᱠᱚ, ᱢᱩᱱᱰᱟ ᱠᱚ, ᱢᱟᱱᱠᱤ ᱠᱚ, ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ᱾ ᱪᱮᱫ ᱟᱵᱚ ᱛᱟᱞᱟᱨᱮ ᱟᱹᱜᱩ ᱠᱮᱜᱼᱟᱭ ᱱᱚᱣᱟ ᱵᱟᱝᱠᱟᱭ ᱵᱩᱨᱩ? ᱱᱚᱛᱮ ᱢᱮᱱᱟᱜᱼᱟ ᱥᱚᱱᱟ ᱠᱷᱟᱫᱟᱱ ᱨᱮᱭᱟᱜ ᱵᱩᱨᱩ᱾ ᱱᱚᱣᱟ ᱯᱚᱴᱠᱟ ᱚᱧᱪᱚᱞ ᱪᱮ ᱱᱚᱣᱟ ᱯᱩᱨᱵᱤ ᱥᱤᱝᱵᱷᱩᱢ ᱡᱮᱞᱟ ᱦᱚᱸ ᱵᱩᱨᱩ ᱛᱮᱜᱮ ᱜᱚᱴᱟ ᱯᱮᱨᱮᱡ ᱟᱠᱟᱱᱟ᱾ ᱚᱱᱟ ᱦᱚᱸ ᱱᱤᱛᱚᱝ ᱵᱟᱲᱟᱭᱟ ᱟᱵᱚ ᱫᱚ ᱦᱟᱹᱨᱱᱟᱹ ᱠᱚᱪᱟᱨᱮ ᱵᱩᱨᱩ ᱵᱷᱤᱛᱤᱨ ᱨᱮᱦᱚᱸ ᱚᱲᱟᱜ ᱢᱮᱱᱟᱜᱼᱟ, ᱟᱹᱛᱩ ᱢᱮᱱᱟᱜᱼᱟ, ᱵᱩᱨᱩ ᱞᱟᱛᱟᱨ ᱨᱮ ᱢᱮᱱᱟᱜᱼᱟ, ᱵᱟᱝᱠᱟᱭ ᱵᱩᱨᱩ ᱥᱮᱫ ᱨᱮᱦᱚᱸ ᱢᱮᱱᱟᱜᱼᱟ, ᱟᱨᱚ ᱦᱟᱱᱛᱮ ᱡᱟᱦᱟᱸ ᱰᱩᱢᱩᱨᱤᱭᱟᱹ ᱥᱮᱫ ᱦᱚᱸ ᱵᱩᱨᱩ ᱜᱮ ᱯᱮᱨᱮᱡ ᱟᱠᱟᱱᱟ, ᱜᱚᱲᱟ ᱵᱟᱸᱫᱟ ᱥᱮᱫ ᱦᱚᱸ ᱵᱩᱨᱩ ᱜᱮ ᱯᱮᱨᱮᱡ ᱟᱠᱟᱱᱟ, ᱪᱟᱠᱩᱞᱤᱭᱟᱹ ᱥᱮᱫ ᱦᱚᱸ, ᱜᱷᱟᱴᱥᱤᱞᱟᱹ ᱥᱮᱫ ᱦᱚᱸ᱾ ᱚᱱᱟᱛᱮ ᱟᱵᱚᱣᱟᱜ ᱵᱤᱨ, ᱟᱵᱚᱣᱟᱜ ᱫᱤᱥᱚᱢ ᱢᱮᱱᱛᱮ ᱟᱹᱜᱩ ᱠᱮᱜᱼᱟ, ᱡᱮ ᱡᱟᱦᱟᱸᱭ ᱜᱮ ᱵᱩᱨᱩ ᱠᱚᱨᱮ ᱯᱮ ᱯᱷᱚᱨᱮᱥᱴ ᱦᱟᱥᱟ ᱪᱮ ᱵᱩᱨᱩ ᱵᱷᱤᱛᱤᱨ ᱨᱮ ᱚᱲᱟᱜ ᱯᱮ ᱵᱮᱱᱟᱣ ᱠᱟᱜᱼᱟ, ᱯᱟᱨᱪᱟ ᱵᱟᱹᱱᱩᱜ ᱟᱱ, ᱩᱱᱤ ᱦᱚᱸ ᱯᱟᱨᱪᱟ ᱵᱚᱱ ᱮᱢᱟᱭᱟ, ᱯᱟᱴᱴᱟ ᱵᱚᱱ ᱮᱢᱟᱭᱟ᱾ ᱱᱚᱣᱟ ᱜᱮ ᱱᱩᱭ ᱡᱩᱵᱟ ᱢᱩᱠᱠᱷᱚᱢᱚᱱᱛᱨᱤ ᱫᱚ ᱩᱭᱦᱟᱹᱨ ᱠᱮᱜᱼᱟᱭ, ᱱᱚᱣᱟ ᱫᱤᱥᱚᱢ ᱨᱮ ᱟᱞᱮ ᱦᱚᱲ ᱦᱚᱯᱚᱱ ᱵᱩᱨᱩ ᱵᱷᱤᱛᱤᱨ ᱨᱮᱦᱚᱸ ᱢᱮᱱᱟᱜ ᱠᱚᱣᱟ, ᱵᱩᱨᱩ ᱞᱟᱛᱟᱨ ᱨᱮᱦᱚᱸ ᱢᱮᱱᱟᱜ ᱠᱚᱣᱟ, ᱵᱟᱹᱫᱽ ᱵᱟᱹᱭᱦᱟᱹᱲ ᱦᱚᱸᱠᱚ ᱵᱮᱱᱟᱣ ᱟᱠᱟᱫᱼᱟ, ᱢᱮᱱᱠᱷᱟᱱ ᱠᱟᱜᱚᱡᱽ ᱵᱟᱠᱚ ᱵᱮᱱᱟᱣ ᱟᱠᱟᱫᱼᱟ᱾ ᱚᱱᱟ ᱠᱷᱟᱹᱛᱤᱨ ᱛᱮ ᱟᱵᱚᱣᱟᱜ ᱫᱤᱥᱚᱢ, ᱟᱵᱚᱣᱟᱜ ᱵᱤᱨ, ᱟᱵᱚᱣᱟᱜ ᱫᱤᱥᱚᱢ, ᱱᱚᱣᱟ ᱦᱚᱸ ᱥᱴᱚᱞ ᱨᱮ ᱢᱮᱱᱟᱜᱼᱟ᱾ ᱟᱨ ᱟᱹᱰᱤ ᱦᱚᱲ ᱚᱱᱟ ᱫᱚ ᱫᱚᱨᱠᱷᱟᱥ ᱯᱮ ᱮᱢ ᱠᱟᱛᱮ ᱟᱯᱮᱭᱟᱜ ᱧᱩᱛᱩᱢ ᱛᱮ ᱡᱟᱦᱟᱸ ᱛᱤᱱᱟᱹᱜ ᱜᱮ 2 ᱮᱠᱚᱨ, 5 ᱮᱠᱚᱨ, 10 ᱮᱠᱚᱨ, ᱚᱱᱟ ᱯᱮ ᱧᱟᱢᱟ᱾ ᱪᱮᱫᱟᱜ ᱱᱚᱣᱟ ᱫᱷᱟᱹᱨᱛᱤ ᱫᱚ ᱠᱚᱭ ᱟᱨ ᱠᱤᱨᱤᱧ ᱠᱟᱛᱮ ᱵᱟᱵᱚᱱ ᱦᱟᱛᱟᱣ ᱟᱠᱟᱫ? ᱱᱚᱣᱟ ᱫᱷᱟᱹᱨᱛᱤ ᱫᱚ ᱥᱮᱫᱟᱭ ᱦᱟᱯᱲᱟᱢ ᱠᱚ ᱱᱚᱣᱟ ᱫᱷᱟᱹᱨᱛᱤ ᱫᱚ ᱵᱤᱨ ᱵᱩᱨᱩ ᱢᱟᱜ ᱴᱟᱺᱰᱤ ᱠᱟᱛᱮ ᱱᱚᱣᱟ ᱫᱤᱥᱚᱢ ᱫᱚᱠᱚ ᱞᱮᱵᱮᱫ ᱴᱩᱰᱩ ᱦᱚᱴᱚ ᱟᱠᱟᱫᱼᱟ᱾ ᱵᱩᱨᱩ ᱨᱮᱦᱚᱸ ᱟᱵᱚᱣᱟᱜ ᱚᱫᱷᱤᱠᱟᱨ, ᱵᱟᱹᱫᱽ ᱵᱟᱹᱭᱦᱟᱹᱲ ᱨᱮᱦᱚᱸ ᱟᱵᱚᱣᱟᱜ ᱚᱫᱷᱤᱠᱟᱨ, ᱦᱟᱨ ᱡᱟᱭᱜᱟ ᱟᱵᱚᱣᱟᱜ ᱚᱫᱷᱤᱠᱟᱨ᱾ ᱟᱵᱚ ᱫᱚ ᱱᱚᱰᱮ ᱱᱚᱣᱟ ᱫᱷᱟᱹᱨᱛᱤ ᱨᱮᱱ, ᱟᱵᱚ ᱱᱚᱣᱟ ᱫᱷᱟᱹᱨᱛᱤ ᱨᱮᱵᱚᱱ ᱚᱢᱚᱱ ᱟᱠᱟᱱᱟ, ᱦᱮᱡ ᱪᱟᱞ ᱦᱚᱲ ᱫᱚ ᱵᱟᱝ ᱠᱟᱱᱟ ᱵᱚᱱ᱾ ᱚᱱᱟᱛᱮ ᱥᱟᱱᱟᱢ ᱵᱚᱭᱦᱟ ᱠᱚ, ᱱᱚᱣᱟ ᱜᱮ ᱡᱟᱦᱟᱸᱭ ᱢᱟᱨᱮ ᱥᱚᱨᱠᱟᱨ ᱠᱚ ᱛᱟᱦᱮᱸ ᱠᱟᱱᱟ, ᱩᱯᱟᱹᱞ ᱵᱟᱦᱟ ᱠᱚ, ᱩᱱᱠᱩ ᱫᱚ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ ᱞᱟᱹᱜᱤᱫ ᱩᱱᱠᱩᱣᱟᱜ ᱡᱟᱦᱟᱸ ᱫᱤᱥᱟᱹ ᱫᱚ ᱵᱟᱭ ᱛᱟᱦᱮᱸ ᱠᱟᱱᱟ᱾ ᱩᱱᱠᱩ ᱫᱚ ᱪᱮᱫ ᱞᱮᱠᱟ ᱱᱚᱰᱮ ᱠᱷᱚᱱᱤᱡᱽ ᱥᱚᱢᱯᱚᱫ ᱞᱩᱴ ᱠᱟᱛᱮ ᱜᱩᱡᱽᱨᱟᱴ, ᱵᱚᱢᱵᱟᱭ, ᱢᱚᱦᱟᱨᱟᱥᱴᱨᱚ, ᱫᱤᱞᱞᱤ, ᱩᱱᱠᱩ ᱫᱚ ᱚᱲᱟᱜ ᱠᱚ ᱵᱮᱱᱟᱣᱟ ᱟᱨ ᱱᱚᱰᱮᱱ ᱦᱚᱲ ᱫᱚ ᱜᱩᱛᱤ ᱠᱟᱹᱲᱢᱤ ᱞᱮᱠᱟ ᱛᱟᱦᱮᱱ ᱢᱮ᱾ ᱚᱱᱟᱛᱮ ᱱᱚᱣᱟ ᱫᱚ ᱟᱵᱚᱣᱟᱜ ᱥᱚᱨᱠᱟᱨ ᱵᱮᱱᱟᱣ ᱠᱟᱛᱮ 4 ᱥᱮᱨᱢᱟ ᱨᱮ 2 ᱥᱮᱨᱢᱟ ᱵᱟᱵᱚᱱ ᱠᱟᱹᱢᱤ ᱞᱟᱜᱼᱟ ᱠᱳᱨᱳᱱᱟ ᱠᱷᱟᱹᱛᱤᱨ ᱛᱮ᱾ 2 ᱥᱮᱨᱢᱟ ᱨᱮ ᱱᱩᱱᱟᱹᱜ ᱰᱷᱮᱨ ᱵᱚᱱ ᱠᱟᱹᱢᱤ ᱠᱮᱜᱼᱟ ᱢᱩᱠᱷᱭᱚᱢᱚᱱᱛᱨᱤ, ᱡᱮ ᱚᱠᱚᱭ ᱦᱚᱸ ᱱᱤᱛᱚᱝ ᱨᱮᱸᱜᱮᱡ ᱚᱨᱮᱡ ᱚᱠᱚᱭ ᱦᱚᱸ ᱦᱟᱨ ᱚᱲᱟᱜ ᱨᱮ 2000 ᱠᱷᱚᱱ 3000 ᱯᱮᱱᱥᱚᱱ ᱯᱩᱭᱥᱟᱹ ᱥᱮᱴᱮᱨᱚᱜ ᱠᱟᱱᱟ᱾ ᱛᱤᱥ ᱦᱚᱸ ᱡᱟᱦᱟᱸᱭ ᱵᱟᱠᱚ ᱧᱮᱞ ᱞᱟᱜᱼᱟ 1000 ᱴᱟᱠᱟ, ᱛᱮᱦᱮᱧ ᱩᱱᱠᱩ ᱚᱲᱟᱜ ᱨᱮ ᱛᱮᱦᱮᱧ ᱯᱩᱭᱥᱟᱹ ᱥᱮᱴᱮᱨ ᱠᱮᱜᱼᱟᱭ ᱡᱮ ᱛᱮᱦᱮᱧ ᱟᱹᱥᱩᱞᱚᱜ ᱢᱟᱵᱚᱱ ᱟᱨ ᱱᱚᱣᱟ ᱫᱷᱩᱲᱤ ᱫᱷᱟᱹᱨᱛᱤ ᱫᱚ ᱟᱵᱚᱣᱟᱜ ᱠᱟᱱᱟ, ᱱᱚᱰᱮ ᱛᱤᱥ ᱦᱚᱸ ᱨᱮᱸᱜᱮᱡ ᱛᱮ ᱟᱞᱚᱵᱚᱱ ᱡᱟᱹᱯᱤᱫ ᱢᱟ᱾ ᱡᱟᱦᱟᱸᱭ ᱥᱚᱨᱠᱟᱨ 11 ᱞᱟᱠᱷ ᱨᱟᱥᱚᱱ ᱠᱟᱨᱰ ᱮ ᱵᱚᱱᱫ ᱞᱟᱜᱼᱟ, 11 ᱞᱟᱠᱷ᱾ ᱚᱱᱟᱛᱮ ᱟᱵᱚ ᱡᱩᱵᱚ ᱢᱩᱠᱷᱭᱚᱢᱚᱱᱛᱨᱤ ᱦᱮᱡ ᱮᱱ ᱠᱷᱟᱱ 20 ᱞᱟᱠᱷ ᱠᱷᱚᱱᱟᱜ ᱦᱚᱸ ᱡᱟᱹᱥᱛᱤ ᱦᱟᱨᱟ ᱨᱟᱥᱚᱱ ᱠᱟᱨᱰ ᱮ ᱵᱮᱱᱟᱣᱟᱫ ᱠᱚᱣᱟ᱾ ᱱᱚᱣᱟ ᱫᱷᱟᱹᱨᱛᱤ ᱨᱤᱱ ᱧᱮᱞ ᱠᱮᱜᱼᱟᱭ ᱟᱹᱛᱩ ᱫᱤᱥᱚᱢ ᱨᱮ ᱟᱵᱚ ᱦᱚᱲ ᱵᱮᱥ ᱥᱟᱺᱦᱤᱡ ᱪᱟᱥ ᱦᱚᱸ ᱵᱟᱭ ᱦᱩᱭᱩᱜ ᱠᱟᱱᱟ, ᱨᱮᱸᱜᱮᱡ ᱠᱚᱛᱮ ᱠᱚ ᱜᱤᱛᱤᱡ ᱠᱟᱱᱟ᱾ ᱚᱱᱟᱛᱮ 20 ᱞᱟᱠᱷ ᱠᱷᱚᱱᱟᱜ ᱡᱟᱹᱥᱛᱤ ᱦᱟᱨᱟ ᱨᱟᱥᱚᱱ ᱠᱟᱨᱰ ᱵᱚᱱ ᱵᱮᱱᱟᱣᱟᱫ ᱵᱚᱱᱟᱭ, ᱛᱟᱠᱤ ᱛᱤᱥ ᱦᱚᱸ ᱨᱮᱸᱜᱮᱡ ᱛᱮ ᱤᱧᱤᱡ ᱟᱭᱳ ᱵᱟᱵᱟ ᱪᱮ ᱤᱧᱤᱡ ᱵᱚᱭᱦᱟ ᱢᱤᱥᱨᱟ ᱟᱞᱚ ᱠᱚ ᱛᱟᱦᱮᱱ ᱢᱟ᱾ ᱚᱠᱚᱭ ᱱᱚᱣᱟ ᱫᱚ ᱫᱤᱥᱟᱹ ᱞᱮᱜᱼᱟ? ᱩᱱᱠᱩ ᱢᱟ 11 ᱞᱟᱠᱷ ᱨᱟᱥᱚᱱ ᱠᱟᱨᱰ ᱠᱚ ᱵᱚᱱᱫ ᱜᱤᱰᱤ ᱠᱟᱫᱟ, 6-7 ᱦᱟᱡᱟᱨ ᱯᱨᱟᱭᱢᱟᱨᱤ ᱥᱠᱩᱞ ᱠᱚ ᱵᱚᱱᱫ ᱠᱟᱫᱟ, ᱡᱮ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ ᱫᱚ ᱟᱞᱚ ᱠᱚ ᱯᱟᱲᱦᱟᱣ ᱫᱟᱲᱮᱭᱟᱜ ᱢᱟ, ᱱᱩᱠᱩ ᱫᱚ ᱵᱚᱠᱟ ᱠᱚ ᱛᱟᱦᱮᱱ ᱢᱟ ᱟᱨ ᱱᱩᱠᱩ ᱫᱚ ᱜᱩᱛᱤ ᱠᱟᱹᱲᱢᱤ ᱨᱮᱜᱮ ᱠᱚ ᱛᱟᱦᱮᱱ ᱢᱟ᱾ ᱚᱱᱟᱛᱮ ᱨᱟᱡᱽ ᱵᱮᱱᱟᱣ ᱵᱟᱫ ᱨᱮ ᱱᱤᱛᱚᱝ ᱫᱚ ᱟᱵᱚᱣᱟᱜ ᱡᱷᱟᱲᱠᱷᱚᱸᱰ ᱨᱟᱡᱽ ᱦᱩᱭ ᱵᱟᱫ ᱨᱮ ᱱᱤᱛᱚᱝ ᱮᱱᱟᱜ ᱵᱩᱡᱷᱟᱹᱜ ᱠᱟᱱᱟ ᱡᱮ ᱱᱩᱱᱟᱹᱜ ᱟᱭᱢᱟ ᱦᱚᱲ ᱵᱚᱱ ᱡᱟᱨᱣᱟ ᱟᱠᱟᱱᱟ ᱟᱨ ᱡᱚᱛᱚ ᱦᱚᱲᱟᱜ ᱜᱮ ᱞᱟᱹᱠᱛᱤ, ᱡᱚᱛᱚ ᱦᱚᱲᱟᱜ ᱜᱮ ᱡᱟᱦᱟᱸ ᱞᱟᱹᱠᱛᱤ ᱚᱱᱟ ᱜᱮ ᱥᱚᱢᱟᱫᱷᱟᱱᱚᱜ ᱠᱟᱱᱟ᱾ ᱯᱮᱱᱥᱚᱱ ᱟᱛᱳ ᱨᱮ ᱢᱤᱫᱴᱟᱝ ᱵᱟᱨᱭᱟ ᱡᱩᱫᱤ ᱢᱮᱱᱟᱜ ᱠᱷᱟᱱ, ᱵᱟᱝᱠᱷᱟᱱ ᱢᱮᱠᱥᱤᱢᱟᱢ ᱦᱚᱲ ᱡᱚᱛᱚ ᱠᱚ ᱧᱟᱢ ᱠᱮᱜᱼᱟ᱾ ᱠᱟᱹᱱᱩᱱ ᱮ ᱵᱮᱱᱟᱣ ᱠᱮᱜᱼᱟ ᱦᱮᱢᱚᱱᱛ ᱥᱚᱨᱮᱱ ᱥᱚᱨᱠᱟᱨ ᱫᱚ, ᱡᱮ ᱤᱧᱤᱡ ᱨᱮᱸᱜᱮᱡ ᱚᱨᱮᱡ, ᱨᱮᱸᱜᱮᱡ ᱛᱮ ᱟᱞᱚ ᱠᱚ ᱛᱟᱦᱮᱱ ᱢᱟ, ᱩᱱᱠᱩᱣᱟᱜ ᱛᱤ ᱨᱮᱦᱚᱸ ᱯᱩᱭᱥᱟᱹ ᱥᱮᱴᱮᱨᱚᱜ ᱢᱟ᱾ ᱚᱱᱟᱛᱮ ᱡᱚᱛᱚ ᱦᱚᱲ ᱱᱤᱛᱚᱝ ᱫᱚ ᱯᱮᱱᱥᱤ ᱠᱚ ᱧᱟᱢᱮᱜᱼᱟ, ᱚᱠᱚᱭ ᱵᱤᱪᱚᱞᱤᱭᱟᱹ ᱦᱚᱸ ᱡᱚᱨᱩᱨᱟᱛ ᱵᱟᱹᱱᱩᱜᱼᱟ᱾ ᱛᱮᱦᱮᱧ ᱠᱚ ᱫᱚᱨᱠᱷᱟᱥᱮᱫ ᱠᱷᱟᱱ ᱛᱮᱦᱮᱧ ᱜᱮ ᱛᱟᱠᱚ ᱯᱮᱱᱥᱚᱱ ᱥᱤᱠᱨᱤᱛᱚᱜ ᱠᱟᱱᱟ, ᱧᱟᱢᱮᱜᱼᱟ ᱠᱚ᱾ ᱱᱚᱣᱟ ᱜᱮᱛᱚ ᱥᱚᱨᱠᱟᱨ ᱢᱟ᱾ ᱚᱱᱟ ᱥᱟᱶ ᱥᱟᱶᱛᱮ ᱟᱹᱰᱤ ᱞᱮᱠᱟᱱ ᱟᱨᱚ ᱠᱤᱱ ᱞᱟᱹᱭ ᱟᱵᱚᱱᱟ ᱱᱟᱦᱟᱜ᱾ ᱟᱹᱞᱤᱧ ᱡᱩᱫᱤ ᱡᱚᱛᱚᱣᱟᱜ ᱞᱤᱧ ᱢᱮᱱᱟ, ᱟᱹᱰᱤ ᱴᱟᱭᱤᱢ ᱞᱟᱜᱟᱜᱼᱟ᱾ ᱟᱹᱰᱤ ᱫᱤᱱ ᱵᱟᱫ ᱵᱚᱱ ᱧᱟᱯᱟᱢ ᱟᱠᱟᱱᱟ, ᱢᱮᱱᱠᱷᱟᱱ ᱱᱚᱣᱟ ᱫᱤᱥᱚᱢ ᱨᱮ ᱱᱤᱛᱚᱝ ᱫᱚ ᱡᱟᱦᱟᱸᱭ ᱠᱚ ᱱᱚᱣᱟ ᱫᱤᱥᱚᱢ ᱨᱮ ᱢᱟᱲᱟᱝ ᱠᱚ ᱛᱟᱦᱮᱸ, ᱨᱟᱡᱽ ᱠᱚ ᱪᱟᱞᱟᱣ ᱟᱠᱟᱫ, ᱡᱷᱟᱲᱠᱷᱚᱸᱰ ᱫᱚ ᱵᱟᱠᱚ ᱢᱮᱱᱮᱫ ᱛᱟᱦᱮᱸᱫ, ᱩᱱᱠᱩ ᱫᱚ ᱵᱚᱱᱟᱧᱪᱚᱞ ᱠᱚ ᱢᱮᱱᱮᱫ ᱛᱟᱦᱮᱸᱫ᱾ ᱟᱵᱚᱣᱟᱜ ᱱᱟᱜᱟᱢ ᱠᱚ ᱢᱮᱴᱟᱣᱮᱜᱼᱟ᱾ ᱱᱩᱭ ᱢᱩᱠᱠᱷᱚᱢᱚᱱᱛᱨᱤ ᱜᱮ ᱟᱵᱚᱣᱟᱜ ᱚᱞ ᱪᱤᱠᱤ, ᱟᱵᱚᱣᱟᱜ ᱡᱚᱱᱡᱟᱛᱤ ᱵᱷᱟᱥᱟ, ᱱᱚᱣᱟ ᱵᱚᱱ ᱞᱟᱦᱟᱱ ᱫᱟᱲᱮᱭᱟᱜ ᱢᱟ, ᱯᱚᱱᱰᱤᱛ ᱨᱚᱜᱷᱩᱱᱟᱛᱷ ᱢᱩᱨᱢᱩ ᱵᱤᱥᱥᱚᱵᱤᱫᱽᱫᱟᱞᱚᱭ ᱡᱟᱢᱥᱮᱫᱽᱯᱩᱨ ᱨᱮᱜᱮ ᱠᱤᱱ ᱥᱤᱠᱨᱤᱛᱤ ᱟᱠᱟᱫᱼᱟ᱾ ᱟᱹᱰᱤ ᱥᱚᱸᱜᱮ ᱱᱟ ᱚᱸᱰᱮ ᱦᱚᱸ ᱢᱟᱪᱮᱛ ᱦᱚᱸᱠᱚ ᱵᱟᱦᱟᱞᱤᱜᱼᱟ, ᱟᱨ ᱢᱟᱪᱮᱛ ᱵᱟᱦᱟᱞᱤ ᱠᱟᱛᱮ ᱟᱵᱚᱣᱟᱜ ᱟᱲᱟᱝ ᱛᱮ, ᱟᱵᱚᱣᱟᱜ ᱥᱠᱨᱤᱯᱴ ᱛᱮ ᱚᱞ ᱯᱟᱲᱦᱟᱣ ᱦᱚᱸ ᱥᱩᱨᱩᱜᱼᱟ ᱱᱟ᱾ ᱱᱚᱣᱟ ᱦᱚᱸ ᱠᱟᱹᱢᱤ ᱠᱚᱨᱮ ᱜᱚᱴᱟ ᱟᱠᱟᱫ ᱢᱩᱠᱠᱷᱚᱢᱚᱱᱛᱨᱤ ᱫᱚ, ᱡᱮ ᱪᱮᱫ ᱞᱮᱠᱟᱛᱮ ᱟᱵᱚᱣᱟᱜ ᱟᱲᱟᱝ, ᱟᱵᱚᱣᱟᱜ ᱥᱠᱨᱤᱯᱴ ᱞᱟᱦᱟᱱᱛᱤᱜᱼᱟ᱾ ᱱᱚᱣᱟ ᱫᱚ ᱥᱮᱫᱟᱭ ᱟᱵᱚᱨᱮᱱ ᱦᱟᱯᱲᱟᱢ ᱠᱚ ᱱᱚᱣᱟ ᱥᱠᱨᱤᱯᱴ ᱯᱚᱱᱰᱤᱛ ᱨᱚᱜᱷᱩᱱᱟᱛᱷ ᱢᱩᱨᱢᱩᱭ ᱱᱚᱣᱟ ᱫᱷᱟᱹᱨᱛᱤ ᱨᱮ ᱟᱵᱤᱥᱠᱟᱨ ᱦᱚᱴᱚ ᱟᱠᱟᱫ᱾ ᱟᱵᱚᱣᱟᱜ ᱟᱲᱟᱝ ᱚᱠᱟᱨᱮ ᱜᱟᱹᱦᱞᱟᱹ ᱞᱟᱜᱟᱜᱼᱟ, ᱚᱠᱟᱨᱮ ᱢᱩ ᱴᱩᱰᱟᱹᱜ ᱞᱟᱜᱟᱜᱼᱟ, ᱚᱱᱟ ᱫᱚ ᱟᱵᱚᱣᱟᱜ ᱥᱠᱨᱤᱯᱴ ᱨᱮᱜᱮ ᱚᱱᱟ ᱫᱚ ᱧᱟᱢᱚᱜᱼᱟ᱾ ᱚᱱᱟᱛᱮ ᱚᱱᱠᱟᱱ ᱚᱱᱠᱟᱱ ᱠᱟᱹᱢᱤ ᱠᱤᱱ ᱮᱦᱚᱵ ᱟᱠᱟᱫ᱾ ᱟᱨ ᱯᱨᱚᱛᱮᱠ ᱚᱲᱟᱜ ᱨᱮ, ᱯᱨᱚᱛᱮᱠ ᱟᱛᱳ ᱨᱮ ᱢᱟᱹᱡᱷᱤ ᱦᱟᱲᱟᱢ ᱥᱟᱛᱮ ᱞᱟᱛᱟᱨ ᱨᱮᱠᱚ ᱵᱤᱪᱟᱹᱨᱮᱫ ᱛᱟᱦᱮᱸᱫ᱾ ᱱᱤᱛᱚᱝ ᱫᱚ ᱯᱨᱚᱛᱮᱠ ᱟᱛᱳ ᱨᱮ ᱢᱟᱹᱡᱷᱤ ᱟᱣᱟᱥ 25 ᱞᱟᱠᱷ ᱛᱮ ᱵᱮᱱᱟᱜᱼᱟ᱾ ᱟᱨ ᱚᱸᱰᱮ ᱜᱮ ᱯᱮ ᱵᱤᱪᱟᱹᱨᱟ ᱥᱟᱱᱟᱢ ᱢᱟᱹᱡᱷᱤ ᱠᱚ, ᱢᱚᱬᱮ ᱦᱚᱲ ᱠᱚ, ᱠᱷᱮᱨᱣᱟᱲ ᱦᱚᱯᱚᱱ ᱠᱚ, ᱡᱷᱟᱲᱠᱷᱚᱸᱰ ᱨᱮᱱ ᱟᱹᱫᱤᱵᱟᱹᱥᱤ ᱠᱚ, ᱛᱟᱠᱤ ᱛᱤᱥ ᱦᱚᱸ ᱫᱟᱨᱮ ᱵᱩᱴᱟᱹ ᱨᱮᱫᱚ ᱵᱟᱝ ᱜᱮ, ᱟᱵᱚ ᱦᱚᱸ ᱱᱤᱛᱚᱝ ᱫᱚ ᱟᱵᱚᱣᱟᱜ ᱵᱤᱪᱟᱹᱨ ᱚᱲᱟᱜ ᱨᱮᱵᱚᱱ ᱵᱤᱪᱟᱹᱨᱟ᱾ ᱥᱚᱢᱟᱡᱽ ᱪᱮᱫ ᱠᱟᱱ, ᱥᱟᱶᱛᱟ ᱪᱮᱫ ᱠᱟᱱ, ᱟᱹᱨᱤᱪᱟᱹᱞᱤ ᱪᱮᱫ ᱠᱟᱱ, ᱫᱤᱥᱚᱢ ᱨᱮᱭᱟᱜ ᱠᱟᱛᱷᱟ ᱛᱤᱨᱮᱵᱚᱱ ᱠᱟᱛᱷᱟᱭᱟ᱾ ᱱᱚᱣᱟ ᱫᱤᱥᱚᱢ ᱫᱚ ᱟᱵᱚᱣᱟᱜ ᱫᱤᱥᱚᱢ, ᱛᱤᱥ ᱦᱚᱸ ᱵᱟᱨ ᱫᱷᱟᱣ ᱫᱚ ᱟᱨ ᱵᱟᱵᱚᱱ ᱟᱫ ᱨᱩᱣᱟᱹᱲᱟ, ᱵᱟᱠᱷᱟᱱ ᱛᱤᱥ ᱦᱚᱸ ᱵᱟᱵᱚᱱ ᱧᱟᱢ ᱨᱩᱣᱟᱹᱲᱟ᱾ इसीलिए आज बहुत चीज झारखंड 20 साल में जो लोग नहीं किया, 2 साल में युवा मुख्यमंत्री ऐसा काम कर दिया। ये लोग सात जन्म में भी इतना नहीं काम कर सकेगा बीजेपी। इसलिए यही युवा मुख्यमंत्री करमवीर है, हर तरह का मुकाबला करके झारखंड की यहाँ के इतिहास भूगोल जानते हैं और उसी अनुसार और आपको जानने के लिए आया है, आप कौन सा गांव में क्या योजना चाहिए, किनको क्या सुविधा चाहिए, स्टॉल में लिख के दे दीजिए। यही युवा मुख्यमंत्री आपका समाधान एक दिन में कर देंगे। इसीलिए इस तरह का आयोजन किया है। यह सरकार आपकी है, दरवाजा भी आपका है और आपका योजना है। ये जानने के लिए युवा मुख्यमंत्री आज आए हैं और हर परिवार से मिलेंगे और एक एक परिवार का समस्या को सुनेंगे और निश्चित रूप से समाधान होगा। इन्हीं बातों के साथ अपना विचार समाप्त करता हूँ। जोहार।